ᱵᱮᱵᱽᱥᱟ ᱢᱟᱱᱮ ᱫᱚ ᱯᱨᱚᱯᱷᱤᱴ ᱠᱚᱨᱟᱣ ᱜᱮ ᱦᱩᱭᱩᱜᱼᱟ, ᱦᱳᱭ, ᱚᱵᱚᱥᱥᱳᱭ᱾ ᱦᱮᱸ, ᱟᱨ ᱱᱚᱣᱟ ᱵᱮᱵᱽᱥᱟ ᱠᱷᱚᱱᱟᱜ ᱦᱚᱭᱛᱳ ᱵᱟᱯᱮ ᱯᱟᱹᱛᱭᱟᱹᱣ ᱞᱮᱭᱟ ᱯᱮ ᱡᱮ ᱰᱷᱚᱯᱟᱭ ᱞᱟᱹᱭᱟ, ᱦᱮᱸ ᱥᱮ? ᱠᱤᱱᱛᱩ ᱱᱚᱣᱟ ᱵᱮᱵᱽᱥᱟ ᱠᱷᱚᱱᱟᱜ ᱤᱧᱟᱹᱜ ᱚᱲᱟᱜ ᱦᱚᱲᱮ ᱞᱟᱹᱭ ᱠᱮᱫᱟ ᱡᱮ ᱚᱞᱯᱚ ᱴᱟᱠᱟ ᱛᱮ, ᱛᱮᱦᱮᱧ ᱱᱚᱣᱟ ᱵᱮᱵᱽᱥᱟ ᱠᱟᱛᱮ ᱱᱤᱱᱟᱹᱜ ᱛᱚ ᱢᱟᱞ ᱦᱩᱭ ᱠᱟᱱ ᱛᱤᱧ ᱜᱮᱭᱟ, ᱟᱨ ᱢᱤᱫᱴᱟᱝ ᱢᱤᱫ ᱛᱟᱞᱟ ᱯᱟᱠᱟ ᱚᱲᱟᱜ ᱤᱧ ᱡᱩᱛ ᱟᱠᱟᱫᱟ, ᱢᱤᱫᱴᱟᱝ ᱦᱟᱴ ᱨᱮ ᱪᱟᱞᱟᱣ ᱦᱤᱡᱩᱜ ᱞᱟᱹᱜᱤᱫ ᱛᱮ ᱴᱟᱴᱟ ᱮᱥᱤ ᱜᱟᱹᱰᱤᱧ ᱦᱟᱛᱟᱣ ᱟᱠᱟᱫᱟ᱾ ᱪᱮᱫ ᱴᱟᱴᱟ ᱮᱥᱤ ᱢᱟᱱᱮ ᱯᱩᱱ ᱪᱟᱠᱟ ᱜᱟᱹᱰᱤᱢ ᱦᱟᱛᱟᱣ ᱟᱠᱟᱫᱟ? ᱯᱩᱱ ᱪᱟᱠᱟ ᱜᱟᱹᱰᱤᱧ ᱦᱟᱛᱟᱣ᱾ ᱱᱚᱣᱟ ᱵᱮᱵᱽᱥᱟ ᱠᱷᱚᱱ? ᱱᱚᱣᱟ ᱵᱮᱵᱽᱥᱟ ᱛᱮ᱾ ᱞᱟᱹᱭᱟᱠᱚ ᱥᱟᱱᱛᱟᱲ ᱫᱟᱨᱟᱭ ᱛᱮ ᱵᱤᱡᱽᱱᱮᱥ ᱵᱟᱝ ᱦᱩᱭᱩᱜᱼᱟ, ᱢᱮᱱᱠᱷᱟᱱ ᱛᱮᱦᱮᱧ ᱫᱩᱧ ᱢᱮᱛᱟ ᱯᱮᱭᱟ ᱥᱟᱱᱛᱟᱲ ᱫᱟᱨᱟᱭ ᱛᱮ ᱛᱤᱱ ᱢᱟᱨᱟᱝ ᱵᱤᱡᱽᱱᱮᱥ ᱦᱩᱭ ᱫᱟᱲᱮᱭᱟᱜᱼᱟ᱾ ᱮᱠᱪᱩᱭᱮᱞᱤ ᱪᱤᱠᱟᱹ ᱠᱟᱱᱟ, ᱥᱟᱱᱟᱢ ᱠᱚᱜᱮ ᱯᱮ ᱵᱟᱲᱟᱭ ᱛᱟᱵᱚᱱᱟ ᱡᱮ ᱟᱹᱞᱤᱧ 21 ᱰᱮᱡᱽ ᱦᱟᱴ ᱪᱮᱞᱮᱧᱡᱽ ᱞᱤᱧ ᱦᱟᱛᱟᱣ ᱞᱮᱫ ᱛᱟᱦᱮᱸᱫ᱾ ᱛᱚ ᱚᱱᱟᱨᱮ ᱛᱟᱦᱮᱸ ᱠᱟᱱᱟ ᱡᱮ ᱮᱯ, ᱳᱭᱮᱵᱥᱟᱭᱤᱴ, ᱚᱱᱟ ᱠᱚᱞᱤᱧ ᱵᱮᱱᱟᱣ ᱠᱚᱣᱟ᱾ ᱛᱚ ᱚᱱᱟ ᱴᱟᱭᱤᱢ ᱢᱤᱫᱴᱤᱡ ᱥᱟᱱᱛᱟᱲ ᱜᱮ, ᱥᱩᱠᱞᱟᱞ ᱥᱚᱨᱮᱱ ᱛᱟᱭ ᱧᱩᱛᱩᱢ, ᱛᱚ ᱩᱱᱤ ᱟᱹᱞᱤᱧ ᱥᱟᱞᱟᱜ ᱮ ᱠᱚᱱᱴᱟᱠᱴ ᱞᱮᱫᱟᱭ᱾ ᱟᱭᱟᱜ ᱢᱤᱫᱴᱟᱝ ᱵᱤᱡᱽᱱᱮᱥ ᱢᱮᱱᱟᱜ ᱛᱟᱭᱟ, ᱞᱟᱹᱭ ᱠᱮᱫᱟᱭ ᱡᱮ ᱤᱧᱟᱹᱜ ᱜᱟᱨᱢᱮᱱᱴᱥ ᱨᱮᱱᱟᱜ ᱵᱤᱡᱽᱱᱮᱥ ᱢᱮᱱᱟᱜ ᱛᱤᱧᱟᱹ, ᱛᱚ ᱚᱱᱟ ᱚᱱᱞᱟᱭᱤᱱ ᱨᱮ ᱪᱤᱠᱟᱹᱛᱤᱧ ᱟᱹᱜᱩᱭᱟ, ᱚᱱᱟ ᱞᱟᱹᱜᱤᱫ ᱢᱤᱫᱴᱟᱝ ᱮᱯ ᱳᱭᱮᱵᱥᱟᱭᱤᱴ ᱚᱱᱟ ᱵᱮᱱᱟᱣᱟᱹᱧ ᱵᱤᱱ᱾ ᱛᱚ ᱚᱱᱟ ᱠᱷᱟᱹᱛᱤᱨ ᱜᱮ ᱟᱹᱞᱤᱧ ᱮᱯ ᱳᱭᱮᱵᱥᱟᱭᱤᱴ ᱞᱤᱧ ᱵᱮᱱᱟᱣ ᱠᱟᱣᱫᱮᱭᱟ, ᱚᱱᱟ ᱰᱮᱞᱤᱵᱷᱟᱨᱤ ᱜᱮᱞᱤᱧ ᱦᱮᱡ ᱞᱮᱱᱟ᱾ ᱛᱚ ᱩᱱᱤᱭᱟᱜ ᱱᱚᱰᱮ ᱦᱮᱡ ᱠᱟᱛᱮ ᱡᱟᱦᱟᱸ ᱡᱤᱱᱤᱥ ᱠᱚᱧ ᱧᱮᱞ ᱠᱮᱫᱟ, ᱵᱤᱡᱽᱱᱮᱥ ᱤᱫᱤ ᱠᱟᱛᱮ ᱟᱨᱚᱧ ᱜᱟᱞᱢᱟᱨᱟᱣ ᱠᱮᱫᱟ, ᱛᱚ ᱱᱚᱣᱟ ᱠᱚ ᱧᱮᱞ ᱠᱟᱛᱮ ᱥᱟᱹᱨᱤ ᱥᱟᱹᱨᱤ ᱜᱮ ᱤᱧ ᱫᱚ ᱯᱩᱨᱟᱹᱯᱩᱨᱤᱧ ᱵᱷᱟᱹᱲᱩᱢᱵᱟᱜ ᱟᱠᱟᱱᱟ᱾ ᱤᱧᱟᱹᱜ ᱧᱩᱛᱩᱢ ᱦᱩᱭᱩᱜ ᱠᱟᱱᱟ ᱥᱩᱠᱞᱟᱞ ᱥᱚᱨᱮᱱ᱾ ᱤᱧᱟᱹᱜ ᱟᱛᱳ ᱫᱚ ᱦᱩᱭᱩᱜ ᱠᱟᱱᱟ ᱵᱷᱟᱹᱛᱲᱤ, ᱯᱳᱥᱴ ᱫᱚ ᱱᱚᱞᱜᱚᱱᱟ, ᱡᱮᱞᱟ ᱫᱚ ᱦᱩᱭᱩᱜ ᱠᱟᱱᱟ ᱯᱚᱥᱪᱤᱢ ᱢᱮᱫᱤᱱᱤᱯᱩᱨ, ᱳᱭᱮᱥᱴ ᱵᱮᱝᱜᱚᱞ᱾ ᱤᱧ ᱫᱚ ᱢᱤᱫᱴᱟᱝ ᱥᱟᱱᱛᱟᱲ ᱠᱚᱣᱟᱜ ᱯᱟᱹᱧᱪᱤ ᱥᱟᱹᱲᱤ ᱥᱟᱶᱛᱮ ᱥᱟᱱᱟᱢ ᱥᱟᱱᱛᱟᱲ ᱠᱚᱣᱟᱜ ᱡᱟᱦᱟᱸ ᱫᱚᱨᱠᱟᱨᱟ ᱞᱩᱜᱽᱲᱤᱡ ᱠᱚᱧ ᱵᱮᱵᱽᱥᱟᱭᱟ᱾ ᱥᱟᱱᱟᱢ ᱠᱚᱜᱮ ᱡᱚᱦᱟᱨ ᱜᱮ᱾ ᱤᱧᱟᱹᱜ ᱧᱩᱛᱩᱢ ᱫᱚ ᱴᱩᱱᱤ ᱥᱚᱨᱮᱱ᱾ ᱤᱧ ᱫᱚ ᱥᱩᱠᱞᱟᱞ ᱥᱚᱨᱮᱱᱤᱡ ᱜᱮ ᱮᱨᱟ ᱠᱟᱹᱱᱟᱹᱧ᱾ ᱟᱨ ᱟᱹᱞᱤᱧ ᱫᱚ ᱢᱤᱫ ᱥᱟᱶ ᱛᱮᱜᱮᱞᱤᱧ ᱵᱮᱵᱽᱥᱟᱭᱟ᱾ ᱟᱨ ᱯᱨᱟᱭ 8-10 ᱵᱚᱪᱷᱚᱨ ᱞᱤᱧ ᱵᱮᱵᱽᱥᱟᱭᱟ᱾ ᱟᱪᱪᱷᱟ, ᱟᱢ ᱢᱟ ᱞᱟᱦᱟᱛᱮ ᱚᱯᱷᱞᱟᱭᱤᱱ ᱨᱮᱜᱮ ᱵᱮᱵᱽᱥᱟ ᱛᱟᱦᱮᱸ ᱠᱟᱱ ᱛᱟᱢᱟ, ᱢᱮᱱᱠᱷᱟᱱ ᱦᱚᱴᱟᱛ ᱠᱚᱨᱮ ᱪᱮᱫ ᱮᱢ ᱪᱤᱠᱟᱹᱭᱮᱱ ᱛᱮ ᱟᱢ ᱚᱱᱞᱟᱭᱤᱱ ᱨᱮ ᱵᱮᱵᱽᱥᱟ ᱨᱮ ᱟᱬᱜᱚ ᱵᱩᱡᱷᱟᱹᱣ ᱠᱮᱫ ᱢᱮᱭᱟ? ᱟᱫᱚ ᱠᱟᱛᱷᱟ ᱫᱚ ᱱᱚᱣᱟ ᱠᱟᱱᱟ, ᱚᱯᱷᱞᱟᱭᱤᱱ ᱨᱮ ᱞᱟᱦᱟ ᱠᱷᱚᱱ ᱟᱹᱰᱤ ᱫᱤᱱ ᱠᱷᱚᱱᱟᱜ ᱜᱤᱧ ᱵᱮᱵᱽᱥᱟᱭᱮᱫᱟ, ᱟᱸᱡᱚᱢ ᱠᱮᱫᱟ ᱯᱮ ᱤᱧᱟᱹᱜ ᱨᱟᱜ ᱢᱚᱪᱟ ᱠᱷᱚᱱ᱾ ᱛᱚ ᱤᱧ ᱫᱚ ᱚᱱᱞᱟᱭᱤᱱ ᱫᱚ ᱱᱚᱣᱟ ᱠᱟᱨᱚᱱ ᱛᱮ ᱦᱩᱭᱩᱜ ᱠᱟᱱ ᱛᱤᱧᱟᱹ, ᱢᱟᱱᱮ ᱡᱚᱛᱚ ᱦᱚᱲ ᱴᱷᱮᱱ ᱡᱮᱢᱚᱱ ᱱᱚᱣᱟ ᱵᱮᱵᱽᱥᱟ ᱪᱟᱞᱟᱣ ᱫᱟᱲᱮᱭᱟᱜ ᱢᱟ, ᱢᱟᱱᱮ ᱟᱢᱟᱜ ᱯᱨᱚᱰᱟᱠᱴ ᱠᱚ ᱡᱚᱛᱚ ᱴᱷᱮᱱ ᱥᱮᱴᱮᱨ ᱫᱟᱲᱮᱭᱟᱜ ᱢᱟ, ᱡᱚᱛᱚ ᱦᱚᱲ ᱠᱚ ᱧᱮᱞ ᱫᱟᱲᱮᱭᱟᱜ ᱢᱟ ᱮᱵᱚᱝ ᱠᱚ ᱦᱟᱛᱟᱣ ᱫᱟᱲᱮᱭᱟᱜ ᱢᱟ ᱱᱚᱣᱟ ᱢᱟᱫᱽᱫᱷᱚᱢ ᱛᱮ᱾ ᱦᱮᱸ, ᱮᱠᱪᱩᱭᱮᱞᱤ ᱪᱤᱠᱟᱹᱣ ᱠᱟᱱᱟ, ᱢᱟᱱᱮ ᱟᱵᱚ ᱵᱚᱱ ᱵᱟᱲᱟᱭᱟ ᱡᱮ ᱚᱯᱷᱞᱟᱭᱤᱱ ᱨᱮᱫᱚ ᱟᱢ ᱡᱟᱦᱟᱸ ᱨᱮ ᱫᱚᱠᱟᱱ ᱢᱮᱱᱟᱜ ᱛᱟᱢᱟ, ᱱᱚᱜᱼᱚᱭ ᱡᱮ ᱢᱤᱫᱴᱤᱡ ᱦᱚᱲ ᱴᱷᱮᱱ ᱞᱤᱧ ᱦᱮᱡ ᱟᱠᱟᱱᱟ, ᱥᱩᱠᱞᱟᱞ ᱥᱚᱨᱮᱱ ᱜᱚᱢᱠᱮ ᱴᱷᱮᱱ ᱞᱤᱧ ᱦᱮᱡ ᱟᱠᱟᱱᱟ᱾ ᱛᱚ ᱱᱚᱰᱮ ᱱᱚᱜᱼᱚᱭ ᱡᱮ ᱱᱩᱱ ᱢᱟᱨᱟᱝ ᱢᱤᱫᱴᱟᱝ ᱫᱚᱠᱟᱱ ᱛᱟᱭ, ᱟᱨᱦᱚᱸ ᱱᱚᱣᱟ ᱵᱮᱜᱚᱨ ᱦᱚᱸ ᱟᱨᱦᱚᱸ ᱮᱴᱟᱜ ᱴᱷᱮᱱ ᱟᱨᱦᱚᱸ ᱯᱨᱚᱰᱟᱠᱴ ᱢᱮᱱᱟᱜ ᱛᱟᱢᱟ ᱛᱚ, ᱦᱮᱸ ᱵᱟᱝ? ᱦᱮᱸ, ᱢᱮᱱᱟᱜᱼᱟ᱾ ᱟᱨᱦᱚᱸᱧ ᱢᱮᱛᱟ ᱯᱮ ᱜᱮ, ᱪᱟᱨᱤᱫᱤᱠᱮ ᱥᱤᱥᱤᱴᱤᱵᱷᱤ ᱠᱚᱦᱚᱸ ᱢᱮᱱᱟᱜ ᱛᱟᱭᱟ, ᱥᱤᱥᱤᱴᱤᱵᱷᱤ ᱪᱟᱨᱤᱫᱤᱠᱮ ᱞᱟᱜᱟᱣ ᱠᱟᱫᱟᱭ, ᱦᱮᱸ ᱥᱮ, ᱦᱟᱸᱰᱮ ᱱᱟᱰᱮ ᱜᱚᱴᱟ ᱜᱮ ᱡᱟᱦᱟᱸ ᱥᱮᱫ ᱜᱮᱢ ᱠᱚᱭᱚᱜᱟ ᱥᱤᱥᱤᱴᱤᱵᱷᱤ ᱞᱟᱜᱟᱣ ᱠᱟᱫᱟᱭ᱾ ᱛᱚ ᱱᱚᱣᱟ ᱠᱚ ᱧᱮᱞ ᱠᱟᱛᱮ ᱥᱟᱹᱨᱤᱜᱮ ᱤᱧ ᱢᱟᱱᱮ ᱟᱹᱰᱤᱴᱟᱜ ᱜᱮ, ᱢᱟᱱᱮ ᱟᱹᱰᱤ ᱠᱷᱟᱱ ᱟᱹᱰᱤ ᱜᱮ ᱵᱷᱟᱜᱮᱧ ᱵᱩᱡᱽ ᱠᱮᱫᱟ᱾ ᱪᱮᱫᱟᱜ ᱥᱮ ᱱᱚᱣᱟ ᱫᱚ ᱞᱟᱦᱟ ᱛᱮᱦᱚᱸᱧ ᱞᱟᱹᱭ ᱠᱮᱫᱟ, ᱱᱤᱛᱚᱜ ᱦᱚᱸᱧ ᱞᱟᱹᱭ ᱮᱫᱟ ᱡᱮ ᱤᱧ ᱫᱚ ᱵᱤᱡᱽᱱᱮᱥ ᱡᱟᱦᱟᱸᱭ ᱠᱚ ᱠᱚᱨᱟᱣᱟ, ᱤᱧ ᱫᱚ ᱩᱱᱠᱩ ᱫᱚ ᱠᱟᱹᱴᱤᱡ ᱟᱞᱟᱫᱟ ᱢᱤᱫᱴᱟᱝ ᱢᱮᱫ ᱛᱤᱧ ᱧᱮᱞ ᱠᱚᱣᱟ, ᱥᱮ ᱩᱱᱠᱩ ᱫᱚ ᱠᱟᱹᱴᱤᱡ ᱢᱟᱱᱮ ᱡᱟᱹᱥᱛᱤᱧ ᱠᱩᱥᱤᱭᱟᱠᱚᱣᱟ, ᱦᱮᱸ᱾ ᱛᱚ ᱚᱱᱠᱟ ᱜᱮ ᱟᱨᱠᱤ ᱱᱚᱰᱮ ᱤᱧ ᱡᱟᱦᱟᱸᱧ ᱞᱟᱹᱭ ᱞᱮᱫᱟ ᱡᱮ ᱮᱯ ᱵᱮᱱᱟᱣ ᱥᱮ ᱮᱯ ᱵᱮᱱᱟᱣ ᱮᱢᱟᱫ ᱞᱤᱧ ᱛᱟᱦᱮᱸᱫ, ᱟᱭᱟᱜ ᱱᱚᱣᱟ ᱵᱤᱡᱽᱱᱮᱥ ᱱᱚᱜᱼᱚᱭ ᱥᱟᱹᱲᱤ ᱠᱚ ᱢᱮᱱᱟᱜ ᱛᱟᱭᱟ, ᱞᱩᱜᱽᱲᱤᱡ ᱠᱚ ᱢᱮᱱᱟᱜ ᱛᱟᱭᱟ, ᱟᱨᱦᱚᱸ ᱚᱱᱠᱟᱱ ᱫᱷᱩᱛᱤ, ᱱᱟᱱᱟ ᱦᱩᱱᱟᱹᱨ ᱡᱤᱱᱤᱥ ᱠᱚ ᱢᱮᱱᱟᱜ ᱛᱟᱭᱟ᱾ ᱟᱵᱚᱣᱟᱜ ᱥᱟᱱᱛᱟᱲ ᱠᱷᱮᱨᱣᱟᱞ ᱠᱷᱚᱱ ᱮᱦᱚᱵ ᱠᱟᱛᱮ ᱟᱨᱚ ᱮᱢᱱᱤ ᱱᱚᱨᱢᱟᱞ ᱡᱟᱦᱟᱸ ᱠᱚ ᱦᱚᱨᱚᱜᱟ ᱰᱮᱞᱤ ᱞᱟᱭᱤᱯᱷ ᱨᱮ, ᱡᱟᱦᱟᱸ ᱠᱩᱲᱤ ᱦᱚᱯᱚᱱ ᱠᱚ ᱥᱮ ᱵᱟᱵᱟ ᱦᱚᱲ ᱠᱚ, ᱟᱭᱳ ᱦᱚᱲ ᱠᱚ, ᱥᱟᱱᱟᱢ ᱠᱚᱜᱮ ᱡᱟᱦᱟᱸᱭ ᱠᱚ ᱡᱟᱦᱟᱱᱟᱜ ᱠᱚ ᱵᱮᱵᱚᱦᱟᱨᱟ, ᱚᱱᱠᱟᱱ ᱡᱤᱱᱤᱥ ᱥᱟᱱᱟᱢᱟᱜ ᱜᱮ ᱢᱮᱱᱟᱜ ᱛᱟᱭᱟ᱾ ᱛᱚ ᱱᱚᱣᱟ ᱵᱤᱡᱽᱱᱮᱥ ᱜᱮ ᱟᱡ ᱦᱩᱭᱩᱜ ᱠᱟᱱᱟ ᱚᱱᱞᱟᱭᱤᱱ ᱨᱮ ᱠᱚᱱᱵᱷᱟᱨᱴ ᱵᱩᱡᱷᱟᱹᱣᱮ ᱠᱟᱱᱟ᱾ ᱚᱯᱷᱞᱟᱭᱤᱱ ᱨᱮ ᱡᱟᱦᱟᱸ ᱞᱮᱠᱟ ᱢᱮᱱᱟᱜ ᱛᱟᱭᱟ, ᱚᱱᱞᱟᱭᱤᱱ ᱨᱮ ᱟᱨᱚ ᱠᱚᱱᱵᱷᱟᱨᱴ ᱵᱩᱡᱷᱟᱹᱣᱮ ᱠᱟᱱᱟ᱾ ᱚᱱᱟ ᱠᱷᱟᱹᱛᱤᱨ ᱢᱤᱫᱴᱟᱝ ᱮᱯ ᱵᱮᱱᱟᱣ ᱨᱮᱱᱟᱜ ᱢᱤᱫᱴᱟᱝ ᱚᱰᱟᱨ ᱞᱤᱧ ᱧᱟᱢ ᱞᱮᱫ ᱛᱟᱦᱮᱸᱫ᱾ ᱚᱱᱟ ᱮᱯ ᱫᱚ ᱯᱩᱨᱟᱹᱯᱩᱨᱤ ᱞᱤᱧ ᱠᱚᱢᱯᱞᱤᱴ ᱠᱟᱫᱟ, ᱡᱟᱦᱟᱸ ᱨᱮᱱᱟᱜ ᱧᱩᱛᱩᱢ ᱦᱩᱭᱩᱜ ᱠᱟᱱᱟ ᱛᱩᱢᱟᱹᱞ ᱢᱟᱨᱴ, ᱦᱮᱸ ᱵᱟᱝ? ᱦᱮᱸ, ᱛᱩᱢᱟᱹᱞ ᱢᱟᱨᱴ᱾ ᱛᱩᱢᱟᱹᱞ ᱢᱟᱨᱴ᱾ ᱛᱚ ᱮᱯ ᱫᱚ ᱯᱩᱨᱟᱹ ᱠᱚᱢᱯᱞᱤᱴ ᱟᱠᱟᱱᱟ᱾ ᱮᱯ ᱫᱚ ᱱᱤᱛᱚᱜ ᱯᱞᱮ ᱥᱴᱳᱨ ᱨᱮ ᱵᱟᱯᱮ ᱧᱟᱢᱟ ᱱᱚᱣᱟ ᱠᱟᱨᱚᱱ ᱠᱷᱟᱹᱛᱤᱨ ᱛᱮ, ᱪᱮᱫᱟᱜ ᱥᱮ ᱚᱱᱟ ᱮᱯ ᱨᱮ ᱪᱷᱚᱵᱤ ᱠᱚ ᱟᱯᱞᱳᱰ ᱦᱩᱭᱩᱜᱼᱟ᱾ ᱛᱚ ᱪᱷᱚᱵᱤ ᱠᱚ ᱟᱯᱞᱳᱰ ᱞᱮᱠᱷᱟᱱ ᱜᱮ ᱚᱱᱟ ᱯᱞᱮ ᱥᱴᱳᱨ ᱨᱮ ᱮᱵᱮᱞᱮᱵᱮᱞᱚᱜᱼᱟ᱾ ᱢᱮᱱᱠᱷᱟᱱ tumalmart.com ᱡᱟᱦᱟᱸ ᱳᱭᱮᱵᱥᱟᱭᱤᱴ ᱠᱟᱱᱟ, ᱞᱮᱱᱰᱤᱝ ᱯᱮᱡᱽ, ᱚᱱᱟ ᱫᱚ ᱠᱤᱱᱛᱩ ᱱᱤᱛᱚᱜ ᱫᱚ ᱯᱩᱨᱟᱹᱯᱩᱨᱤ ᱚᱱᱞᱟᱭᱤᱱ ᱨᱮ ᱮᱵᱮᱞᱮᱵᱮᱞ ᱢᱮᱱᱟᱜᱼᱟ, ᱡᱟᱦᱟᱸᱭ ᱜᱮᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ᱾ ᱛᱚ ᱟᱹᱰᱤ ᱟᱹᱰᱤ ᱱᱟᱯᱟᱭᱤᱧ ᱵᱩᱡᱽ ᱠᱮᱫᱟ, ᱦᱚᱸ ᱚᱱᱠᱟᱱ ᱢᱤᱫᱴᱟᱝ ᱩᱫᱽᱫᱳᱜᱽ ᱮᱢ ᱥᱟᱵ ᱟᱠᱟᱫᱟ ᱥᱮ ᱱᱚᱝᱠᱟ ᱢᱤᱫᱴᱟᱝ ᱩᱭᱦᱟᱹᱨ ᱵᱷᱟᱵᱽᱱᱟ, ᱢᱤᱫᱴᱟᱝ ᱟᱛᱳ, ᱱᱚᱣᱟ ᱫᱚ ᱢᱤᱫᱴᱟᱝ ᱵᱟᱡᱟᱨ ᱦᱚᱸ ᱵᱟᱝ ᱠᱟᱱᱟ, ᱢᱤᱫᱴᱟᱝ ᱥᱟᱢᱟᱱᱱᱚ ᱢᱤᱫᱴᱟᱝ ᱟᱛᱳ ᱨᱮᱱ ᱦᱚᱲ ᱱᱚᱝᱠᱟᱱ ᱩᱱ ᱢᱟᱨᱟᱝ ᱮ ᱪᱤᱱᱛᱟᱹ ᱫᱟᱲᱮᱭᱟᱜ ᱠᱟᱱᱟ, ᱱᱚᱣᱟ ᱜᱮ ᱥᱟᱹᱨᱤᱜᱮ ᱟᱹᱰᱤ ᱢᱟᱨᱟᱝ ᱵᱮᱯᱟᱨ ᱠᱟᱱᱟ᱾ ᱟᱹᱰᱤ ᱦᱚᱲ ᱜᱮ ᱱᱚᱝᱠᱟ ᱯᱮ ᱞᱟᱹᱭ ᱵᱟᱲᱟ ᱟᱠᱟᱫᱟ ᱡᱮ, "ᱫᱟᱫᱟ, ᱯᱩᱭᱥᱟᱹ ᱵᱟᱹᱱᱩᱜ ᱛᱟᱞᱮᱭᱟ, ᱚᱱᱟ ᱠᱷᱟᱹᱛᱤᱨ ᱵᱤᱡᱽᱱᱮᱥ ᱵᱟᱝᱞᱮ ᱥᱴᱟᱨᱴ ᱫᱟᱲᱮᱭᱟᱜ ᱠᱟᱱᱟ᱾" ᱯᱩᱭᱥᱟᱹ ᱜᱮ, ᱡᱮᱦᱮᱛᱩ ᱵᱚᱱ ᱵᱟᱲᱟᱭᱟ, ᱯᱩᱭᱥᱟᱹ ᱢᱤᱫᱴᱟᱝ ᱟᱹᱰᱤ ᱢᱟᱨᱟᱝ, ᱥᱟᱹᱨᱤᱜᱮ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ, ᱪᱮᱫᱟᱜ ᱥᱮ ᱯᱩᱭᱥᱟᱹ ᱵᱟᱝ ᱛᱟᱦᱮᱸ ᱞᱮᱠᱷᱟᱱ ᱟᱢ ᱵᱤᱡᱽᱱᱮᱥ ᱵᱟᱢ ᱥᱴᱟᱨᱴ ᱫᱟᱲᱮᱭᱟᱜᱼᱟ᱾ ᱛᱮᱦᱮᱧ ᱡᱮ ᱱᱚᱜᱼᱚᱭ ᱱᱩᱱ ᱢᱟᱨᱟᱝ ᱵᱤᱡᱽᱱᱮᱥ ᱠᱟᱱᱟ, ᱱᱚᱣᱟ ᱠᱤᱱᱛᱩ ᱯᱚᱭᱥᱟ ᱠᱷᱟᱹᱛᱤᱨ ᱜᱮ ᱛᱮᱦᱮᱧ ᱱᱩᱱ ᱢᱟᱨᱟᱝ ᱠᱤᱱ ᱠᱚᱨᱟᱣ ᱫᱟᱲᱮ ᱠᱟᱫᱟ᱾ ᱟᱪᱪᱷᱟ, ᱟᱹᱵᱤᱱ ᱴᱷᱮᱱ ᱟᱨ ᱢᱤᱫᱴᱟᱝ ᱨᱤᱠᱩᱭᱮᱥᱴ ᱤᱧ ᱫᱚᱦᱚᱭᱮᱫᱟ, ᱱᱚᱣᱟ ᱡᱚᱠᱷᱚᱱ ᱱᱚᱣᱟ ᱵᱤᱡᱽᱱᱮᱥ ᱯᱳᱭᱞᱳ ᱵᱤᱱ ᱥᱴᱟᱨᱴ ᱞᱮᱫᱟ, ᱛᱤᱱᱟᱹᱜ ᱴᱟᱠᱟ ᱵᱤᱱ ᱤᱱᱵᱷᱮᱥᱴ ᱞᱮᱫᱟ? ᱯᱳᱭᱞᱳ ᱫᱚ 10,000 ᱴᱟᱠᱟ ᱛᱮᱞᱤᱧ ᱤᱱᱵᱷᱮᱥᱴ ᱞᱮᱫᱟ᱾ ᱟᱨ ᱚᱱᱟ ᱦᱚᱸ ᱦᱚᱲ ᱴᱷᱮᱱ ᱨᱤᱱ ᱦᱟᱛᱟᱣ ᱠᱟᱛᱮ ᱞᱤᱧ ᱠᱚᱨᱟᱣ ᱞᱟᱜᱼᱟ᱾ ᱦᱮᱸ᱾ ᱟᱨ ᱟᱯᱮ ᱦᱚᱸᱯᱮ ᱫᱟᱲᱮᱭᱟᱜ ᱠᱷᱟᱱ ᱱᱚᱝᱠᱟ ᱠᱟᱛᱮ ᱯᱮ ᱠᱚᱨᱟᱣ ᱫᱟᱲᱮᱭᱟᱜᱼᱟ᱾ ᱟᱪᱪᱷᱟ, ᱱᱚᱜᱼᱚᱭ ᱡᱮ ᱱᱚᱜᱼᱚᱭ ᱵᱤᱡᱽᱱᱮᱥ ᱮᱢ ᱮᱦᱚᱵ ᱟᱠᱟᱫᱟ ᱱᱩᱱ ᱫᱤᱱ ᱠᱷᱚᱱᱟᱜ, 8-10 ᱵᱚᱪᱷᱚᱨ ᱠᱷᱚᱱᱟᱜ ᱵᱤᱱ ᱞᱟᱹᱭ ᱮᱫᱟ, ᱵᱟᱨ ᱦᱚᱲ ᱴᱷᱮᱱ ᱠᱷᱚᱱᱟᱜ ᱤᱧ ᱟᱸᱡᱚᱢ ᱠᱮᱫᱟ, ᱛᱚ ᱱᱚᱣᱟ ᱵᱤᱡᱽᱱᱮᱥ ᱠᱷᱚᱱ ᱯᱨᱚᱯᱷᱤᱴ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱥᱮ ᱠᱷᱟᱹᱞᱤ ᱠᱷᱟᱹᱞᱤᱭᱟᱜ ᱜᱮ ᱫᱚᱠᱟᱱ ᱠᱷᱩᱞᱟᱹᱣ ᱟᱠᱟᱫᱟᱢ? ᱵᱮᱵᱽᱥᱟ ᱢᱟᱱᱮ ᱫᱚ ᱯᱨᱚᱯᱷᱤᱴ ᱠᱚᱨᱟᱣ ᱜᱮ ᱦᱩᱭᱩᱜᱼᱟ, ᱦᱳᱭ, ᱚᱵᱚᱥᱥᱳᱭ᱾ ᱦᱮᱸ, ᱟᱨ ᱱᱚᱣᱟ ᱵᱮᱵᱽᱥᱟ ᱠᱷᱚᱱᱟᱜ ᱦᱚᱭᱛᱳ ᱵᱟᱯᱮ ᱯᱟᱹᱛᱭᱟᱹᱜ ᱞᱮᱭᱟ ᱯᱮ ᱡᱮ ᱰᱷᱚᱯᱟᱭ ᱞᱟᱹᱭᱟ, ᱦᱮᱸ ᱥᱮ? ᱠᱤᱱᱛᱩ ᱱᱚᱣᱟ ᱵᱮᱵᱽᱥᱟ ᱠᱷᱚᱱᱟᱜ ᱤᱧᱟᱹᱜ ᱚᱲᱟᱜ ᱦᱚᱲᱮ ᱞᱟᱹᱭ ᱠᱮᱫᱟ ᱡᱮ ᱚᱞᱯᱚ ᱚᱞᱯᱚ ᱴᱟᱠᱟ ᱛᱮ ᱛᱮᱦᱮᱧ ᱱᱚᱣᱟ ᱵᱮᱵᱽᱥᱟ ᱠᱟᱛᱮ ᱱᱤᱱᱟᱹᱜ ᱛᱚ ᱢᱟᱞ ᱦᱩᱭ ᱠᱟᱱ ᱛᱤᱧ ᱜᱮᱭᱟ, ᱟᱨ ᱢᱤᱫᱴᱟᱝ ᱢᱤᱫ ᱛᱟᱞᱟ ᱯᱟᱠᱟ ᱚᱲᱟᱜ ᱤᱧ ᱡᱩᱛ ᱟᱠᱟᱫᱟ, ᱢᱤᱫᱴᱟᱝ ᱦᱟᱴ ᱨᱮ ᱪᱟᱞᱟᱣ ᱦᱤᱡᱩᱜ ᱞᱟᱹᱜᱤᱫ ᱛᱮ ᱴᱟᱴᱟ ᱮᱥᱤ ᱜᱟᱹᱰᱤᱧ ᱦᱟᱛᱟᱣ ᱟᱠᱟᱫᱟ᱾ ᱪᱮᱫ, ᱴᱟᱴᱟ ᱮᱥᱤ ᱢᱟᱱᱮ ᱯᱩᱱ ᱪᱟᱠᱟ ᱜᱟᱹᱰᱤᱢ ᱦᱟᱛᱟᱣ ᱟᱠᱟᱫᱟ? ᱯᱩᱱ ᱪᱟᱠᱟ ᱜᱟᱹᱰᱤᱧ ᱦᱟᱛᱟᱣ᱾ ᱱᱚᱣᱟ ᱵᱮᱵᱽᱥᱟ ᱠᱷᱚᱱᱟᱜ? ᱱᱚᱣᱟ ᱵᱮᱵᱽᱥᱟ ᱛᱮ᱾ ᱦᱮᱸ, ᱟᱨ ᱮᱵᱚᱝ ᱦᱚᱲᱟᱜ ᱡᱚᱢ ᱧᱩ ᱮᱠᱫᱚᱢ ᱥᱚᱪᱪᱷᱚ ᱪᱟᱜ ᱠᱟᱱ ᱛᱟᱞᱮᱭᱟ ᱮᱠᱫᱚᱢ᱾ ᱟᱪᱪᱷᱟ, ᱟᱪᱪᱷᱟ, ᱢᱟᱱᱮ ᱟᱹᱰᱤ ᱨᱟᱹᱥᱠᱟᱹ ᱥᱟᱞᱟᱜ᱾ ᱢᱟᱱᱮ ᱢᱤᱫᱴᱟᱝ ᱟᱛᱳ ᱨᱮ ᱛᱟᱦᱮᱸ ᱠᱟᱛᱮ ᱦᱚᱸ ᱢᱤᱫᱴᱟᱝ ᱢᱟᱱᱮ ᱟᱞᱟᱫᱟ ᱨᱚᱠᱚᱢ ᱢᱤᱫᱴᱟᱝ ᱞᱟᱭᱤᱯᱷ ᱥᱴᱟᱭᱤᱞ ᱮᱢ ᱞᱤᱰ ᱫᱟᱲᱮᱭᱟᱜ ᱠᱟᱱᱟ᱾ ᱦᱮᱸ, ᱮᱠᱫᱚᱢ, ᱮᱠᱫᱚᱢ, ᱮᱠᱫᱚᱢ᱾ ᱴᱷᱤᱠ, ᱴᱷᱤᱠ, ᱮᱠᱫᱚᱢ ᱴᱷᱤᱠ᱾ ᱟᱹᱰᱤ ᱮᱠᱪᱩᱭᱮᱞᱤ ᱪᱤᱠᱟᱹᱜᱼᱟ, ᱧᱮᱞ ᱠᱟᱹᱫᱟᱹᱧ, ᱡᱟᱦᱟᱸᱭ ᱠᱚ ᱥᱟᱨᱵᱷᱤᱥ ᱟᱵᱚᱱ ᱥᱮ ᱡᱚᱵ ᱟᱵᱚᱱ, ᱡᱟᱦᱟᱸᱭ ᱠᱚ ᱥᱚᱨᱠᱟᱨᱤ ᱪᱟᱹᱠᱨᱤᱭ ᱫᱟᱵᱚᱱ ᱥᱮ ᱵᱮᱥᱚᱨᱠᱟᱨᱤ ᱪᱟᱹᱠᱨᱤᱭ ᱫᱟᱵᱚᱱ, ᱪᱤᱠᱟᱹᱜᱼᱟ, ᱟᱢ ᱢᱤᱫᱴᱟᱝ ᱪᱟᱹᱠᱨᱤ ᱥᱟᱶᱛᱮ ᱠᱤᱱᱛᱩ ᱟᱢ ᱪᱟᱹᱠᱨᱤ ᱧᱟᱢ ᱥᱟᱶᱛᱮ ᱫᱚ ᱠᱤᱱᱛᱩ ᱢᱤᱫᱴᱟᱝ ᱚᱲᱟᱜ ᱥᱟᱶᱛᱮ ᱯᱩᱱ ᱪᱟᱠᱟ ᱜᱟᱹᱰᱤ ᱫᱚ ᱠᱤᱱᱛᱩ ᱵᱟᱢ ᱦᱟᱛᱟᱣ ᱫᱟᱲᱮᱭᱟᱜᱼᱟ᱾ ᱠᱤᱱᱛᱩ ᱱᱩᱭ ᱜᱚᱢᱠᱮ ᱡᱟᱦᱟᱸᱭ ᱞᱟᱹᱭ ᱠᱮᱫᱟᱭ ᱡᱮ 8-10 ᱵᱚᱪᱷᱚᱨ ᱵᱤᱡᱽᱱᱮᱥ ᱵᱷᱤᱛᱤᱨ ᱛᱮᱜᱮ ᱠᱤᱱᱛᱩ ᱢᱤᱫᱴᱟᱝ ᱢᱤᱫ ᱛᱟᱞᱟ ᱯᱟᱠᱟ ᱚᱲᱟᱜ, ᱟᱨ ᱚᱱᱟ ᱚᱲᱟᱜ ᱫᱚ ᱤᱧ ᱦᱚᱧ ᱧᱮᱞ ᱠᱮᱫᱟ᱾ ᱛᱚ ᱥᱟᱹᱨᱤᱜᱮ ᱱᱚᱣᱟ ᱫᱚ ᱟᱹᱰᱤ ᱢᱟᱨᱟᱝ ᱮᱪᱤᱵᱷᱢᱮᱱᱴ ᱠᱟᱱᱟ᱾ ᱟᱨ ᱱᱚᱜᱼᱚᱭ ᱡᱮ ᱚᱱᱞᱟᱭᱤᱱ ᱨᱮᱢ ᱟᱬᱜᱚᱱ ᱠᱟᱱᱟ, ᱱᱚᱰᱮ ᱦᱚᱸ ᱠᱤᱱᱛᱩ ᱟᱹᱰᱤ ᱢᱟᱨᱟᱝ ᱢᱟᱨᱠᱮᱴ ᱥᱟᱭᱤᱡᱽ ᱟᱹᱰᱤ ᱢᱟᱨᱟᱝ ᱜᱮᱭᱟ᱾ ᱧᱮᱞ ᱦᱩᱭᱩᱜᱼᱟ ᱡᱮ ᱛᱤᱱ ᱢᱟᱨᱟᱝ ᱪᱤᱠᱟ ᱥᱟᱠᱥᱮᱥ ᱮᱢ ᱫᱟᱲᱮᱭᱟᱜ ᱠᱟᱱᱟ᱾ ᱟᱹᱞᱤᱧ ᱯᱟᱦᱴᱟ ᱥᱮᱫ ᱠᱷᱚᱱ ᱫᱚ ᱯᱩᱨᱟᱹᱯᱩᱨᱤ 100% ᱥᱟᱯᱳᱨᱴ ᱛᱟᱦᱮᱱ ᱜᱮᱭᱟ᱾ ᱦᱮᱸ᱾ ᱟᱪᱪᱷᱟ, ᱟᱵᱚ ᱥᱟᱱᱛᱟᱲ ᱵᱚᱭᱦᱟ ᱠᱚ ᱡᱩᱫᱤ ᱡᱟᱦᱟᱸᱭ ᱜᱮ ᱟᱢ ᱴᱷᱮᱱ ᱠᱷᱚᱱ ᱤᱱᱥᱯᱟᱭᱟᱨ ᱠᱟᱛᱮ ᱛᱮᱦᱮᱧ ᱱᱚᱜᱼᱚᱭ ᱡᱮ ᱵᱷᱤᱰᱤᱭᱳᱧ ᱵᱮᱱᱟᱣ ᱮᱫᱟ, ᱱᱚᱣᱟ ᱠᱚ ᱠᱷᱚᱱ ᱤᱱᱥᱯᱟᱭᱟᱨ ᱠᱟᱛᱮ ᱡᱩᱫᱤ ᱡᱟᱦᱟᱸᱭ ᱜᱮ ᱡᱩᱫᱤ ᱱᱟᱣᱟ ᱵᱤᱡᱽᱱᱮᱥ ᱥᱴᱟᱨᱴ ᱵᱩᱡᱷᱟᱹᱣᱮᱭᱟ, ᱩᱱᱠᱩ ᱠᱤ ᱟᱢ ᱦᱳᱞᱥᱮᱞ ᱛᱮ ᱯᱨᱚᱰᱟᱠᱴ ᱮᱢ ᱮᱢ ᱫᱟᱲᱮᱭᱟᱠᱚᱣᱟ? ᱦᱮᱸ, ᱮᱢ ᱫᱟᱲᱮᱭᱟᱠᱚᱣᱟᱹᱧ᱾ ᱥᱚᱢᱵᱷᱚᱵ ᱠᱟᱱᱟ? ᱦᱮᱸ, ᱥᱚᱢᱵᱷᱚᱵ ᱠᱟᱱᱟᱧ, ᱮᱢ ᱫᱟᱲᱮᱭᱟᱠᱚᱣᱟ᱾ ᱟᱪᱪᱷᱟ, ᱩᱱᱠᱩ ᱪᱤᱠᱟᱹᱛᱮ ᱟᱢ ᱴᱷᱮᱱ ᱠᱚ ᱦᱮᱡ ᱫᱟᱲᱮᱭᱟᱜᱼᱟ? ᱩᱱᱠᱩ ᱤᱧᱟᱹᱜ ᱯᱷᱳᱱ ᱱᱟᱢᱵᱟᱨ᱾ ᱟᱪᱪᱷᱟ, ᱤᱧ ᱮᱢ ᱮᱫᱟ᱾ ᱦᱮᱸ᱾ ᱱᱚᱰᱮ ᱛᱮᱦᱮᱧ ᱤᱧ ᱱᱚᱰᱮ ᱯᱷᱳᱱ ᱱᱟᱢᱵᱟᱨ ᱤᱧ ᱮᱢ ᱠᱟᱜ ᱠᱟᱱᱟ, ᱜᱚᱢᱠᱮ ᱯᱷᱳᱱ ᱠᱟᱛᱮ ᱩᱱ ᱴᱷᱮᱱ ᱯᱮ ᱠᱚᱱᱴᱟᱠᱴ ᱫᱟᱲᱮᱭᱟᱜᱼᱟ, ᱩᱱᱤ ᱠᱚᱱᱴᱟᱠᱴ ᱠᱟᱛᱮ ᱱᱚᱰᱮ ᱠᱷᱚᱱᱟᱜ ᱯᱨᱚᱰᱟᱠᱴ ᱯᱮ ᱤᱫᱤ ᱫᱟᱲᱮᱭᱟᱜᱼᱟ᱾ ᱢᱚᱴᱟᱢᱩᱴᱤ ᱢᱤᱫᱴᱟᱝ ᱰᱤᱥᱠᱟᱣᱩᱱᱴ ᱫᱚ ᱮᱢᱟ ᱠᱚᱢᱮ, ᱟᱵᱚᱨᱮᱱ ᱵᱚᱭᱦᱟ ᱜᱮ ᱠᱟᱱᱟ ᱠᱚ, ᱦᱮᱸ ᱥᱮ? ᱟᱨ ᱮᱯ ᱫᱚ ᱡᱮᱦᱮᱛᱩ ᱠᱟᱹᱴᱤᱡ ᱞᱚᱧᱪ ᱛᱮ ᱫᱮᱨᱤᱜ ᱠᱟᱱᱟ, ᱦᱮᱸ ᱥᱮ ᱵᱟᱝ? ᱛᱚ ᱯᱚᱨᱚᱵᱚᱨᱛᱤ ᱨᱮ ᱚᱱᱟ ᱫᱚ ᱯᱞᱮ ᱥᱴᱳᱨ ᱠᱷᱚᱱᱟᱜ ᱠᱤᱪᱷᱩ ᱫᱤᱱ ᱯᱚᱨᱮ ᱯᱮ ᱧᱟᱢᱟ᱾ ᱧᱟᱢᱟᱯᱮ᱾ ᱟᱪᱪᱷᱟ, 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 ᱟᱹᱰᱤ ᱟᱹᱰᱤ ᱥᱟᱨᱦᱟᱣ᱾ ᱟᱨ ᱟᱹᱞᱤᱧ ᱡᱮ ᱱᱚᱜᱼᱚᱭ ᱡᱮ ᱥᱟᱨᱵᱷᱤᱥ ᱞᱤᱧ ᱮᱢᱟᱫ ᱢᱮᱭᱟ, ᱮᱯ ᱞᱤᱧ ᱵᱮᱱᱟᱣ ᱠᱮᱫ ᱢᱮᱭᱟ, ᱟᱢ ᱠᱤᱞᱤᱧ ᱮᱲᱮ ᱠᱮᱫ ᱢᱮᱭᱟ ᱥᱮ ᱡᱟᱦᱟᱸ ᱪᱤᱠᱟᱹ ᱠᱟᱜ ᱢᱤᱭᱟᱹᱧ ᱠᱤ? ᱮᱠᱫᱚᱢ᱾ ᱢᱤᱫᱴᱟᱝ ᱱᱟᱣᱟ ᱥᱟᱹᱜᱟᱹᱭ ᱛᱮᱭᱟᱨᱮᱱ ᱛᱟᱵᱚᱱᱟ, ᱦᱮᱸ ᱥᱮ ᱵᱟᱝ? ᱟᱨ ᱢᱤᱫᱴᱟᱝ ᱫᱚᱨᱥᱚᱠ ᱠᱚ ᱱᱮᱦᱚᱨ ᱟᱠᱚᱣᱟᱹᱧ, ᱫᱚᱨᱥᱚᱠ ᱥᱮᱫ ᱠᱷᱚᱱᱟᱜ, ᱦᱮᱸ, ᱚᱞ ᱤᱛᱩᱱ ᱨᱮ ᱥᱟᱱᱟᱢ ᱠᱚ ᱡᱟᱦᱟᱸᱭ ᱡᱮ ᱚᱞ ᱤᱛᱩᱱ ᱡᱟᱦᱟᱸ ᱠᱚ ᱛᱮᱭᱟᱨ ᱫᱟᱠᱤᱱ, ᱱᱚᱣᱟ ᱢᱤᱫᱴᱟᱝ ᱟᱹᱰᱤ ᱥᱤᱠᱠᱷᱟ ᱡᱤᱱᱤᱥ ᱦᱩᱭᱩᱜ ᱠᱟᱱᱟ᱾ ᱱᱚᱰᱮ ᱠᱷᱚᱱᱟᱜ ᱜᱮ ᱤᱧ ᱢᱟᱱᱮ ᱮᱯ ᱥᱚᱢᱵᱚᱱᱫᱷᱮᱧ ᱵᱩᱡᱽ ᱠᱮᱫᱟ᱾ ᱦᱮᱸ, ᱥᱟᱱᱟᱢ ᱠᱚ ᱱᱚᱰᱮ ᱯᱷᱚᱞᱚᱭ ᱛᱟᱵᱚᱱ ᱯᱮ, ᱧᱮᱞ ᱛᱟᱵᱚᱱ ᱯᱮ, ᱡᱟᱛᱮ ᱟᱨᱦᱚᱸ ᱟᱯᱮᱭᱟᱜ ᱚᱵᱷᱤᱜᱽᱜᱚᱛᱟ, ᱵᱮᱵᱽᱥᱟ ᱢᱟᱱᱮ ᱱᱤᱡᱮᱨᱟᱜ ᱚᱵᱷᱤᱜᱽᱜᱚᱛᱟ ᱵᱟᱹᱲᱛᱤ, ᱦᱮᱸ ᱥᱮ? ᱚᱵᱚᱥᱥᱳᱭ᱾ ᱚᱱᱟ ᱠᱷᱟᱹᱛᱤᱨ ᱛᱮ ᱤᱧ ᱛᱚ ᱟᱨ ᱱᱚᱰᱮ ᱢᱤᱫᱴᱟᱝ ᱠᱟᱛᱷᱟᱧ ᱞᱟᱹᱭᱟ ᱵᱮᱠᱛᱤᱜᱚᱛᱚ, ᱡᱮ ᱤᱧ ᱫᱚ ᱚᱞᱚᱜ ᱯᱟᱲᱦᱟᱣ ᱫᱚ ᱤᱧ ᱫᱚ ᱵᱮᱥᱤ ᱵᱟᱹᱧ ᱵᱟᱲᱟᱭᱟ, ᱦᱮᱸ ᱥᱮ? ᱵᱮᱵᱽᱥᱟ ᱫᱚ ᱚᱞᱚᱜ ᱯᱟᱲᱦᱟᱣ ᱨᱮᱱᱟᱜ ᱫᱚᱨᱠᱟᱨ ᱵᱟᱹᱱᱩᱜᱼᱟ, ᱱᱤᱡᱮᱨᱟᱜ ᱥᱩᱫᱷᱩ ᱵᱚᱦᱚᱜ᱾ ᱪᱤᱠᱟᱹᱛᱮ ᱤᱧ ᱞᱟᱦᱟᱭ, ᱱᱟᱣᱟ ᱱᱟᱣᱟ ᱚᱵᱷᱤᱜᱽᱜᱚᱛᱟ ᱚᱠᱟ ᱠᱷᱚᱱᱤᱧ ᱚᱨᱡᱚᱱᱟ, ᱦᱮᱸ, ᱥᱮᱨᱚᱠᱚᱢ ᱱᱚᱰᱮ ᱢᱤᱫᱴᱟᱝ ᱧᱟᱢ ᱠᱟᱹᱫᱟᱹᱧ ᱚᱞ ᱤᱛᱩᱱ᱾ ᱢᱟ ᱥᱟᱱᱟᱢ ᱠᱚ ᱡᱚᱦᱟᱨ᱾